ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧ ᱫᱚᱧ ᱟᱸᱡᱚᱢ ᱦᱚᱪᱚ ᱯᱮᱭᱟ ᱢᱤᱫᱴᱟᱝ ᱠᱟᱹᱦᱱᱤ᱾ ᱠᱟᱹᱦᱱᱤ ᱨᱮᱱᱟᱜ ᱧᱩᱛᱩᱢ ᱡᱤᱦᱤᱞ ᱠᱷᱟᱱᱟ ᱠᱷᱚᱱᱟᱜ᱾ ᱚᱱᱚᱞᱤᱭᱟᱹ ᱢᱟᱹᱱ ᱠᱟᱸᱥᱟᱭ ᱠᱩᱸᱣᱟᱨᱤ᱾ ᱯᱷᱟᱹᱜᱩᱱ ᱵᱚᱸᱜᱟ, ᱥᱟᱜᱮᱱᱟᱜ ᱵᱟᱦᱟ ᱥᱟᱶᱟ ᱥᱩᱨᱩ ᱵᱟᱹᱞᱤ ᱥᱟᱶ᱾ ᱮᱱ ᱦᱤᱞᱳᱜ ᱜᱮ ᱯᱩᱞᱤᱥ ᱥᱟᱜᱮᱱ ᱠᱚ ᱥᱟᱵ ᱤᱫᱤ ᱠᱮᱫᱮᱭᱟ ᱡᱤᱦᱤᱞ ᱠᱷᱟᱱᱟ ᱛᱮ᱾ ᱥᱟᱜᱮᱱ ᱜᱮ ᱵᱟᱝᱢᱟ ᱫᱩᱞᱤ ᱫᱚᱭ ᱯᱟᱹᱥᱤ ᱜᱚᱡ ᱟᱠᱟᱫᱮᱭᱟ᱾ ᱥᱟᱜᱮᱱ ᱵᱟᱲᱟᱭᱟᱭ ᱱᱚᱣᱟ ᱮᱲᱮ ᱠᱮᱥ ᱫᱚ ᱨᱟᱡᱽᱟᱹᱨᱤ ᱨᱮᱱ ᱢᱟᱹᱡᱷᱤ ᱟᱨ ᱥᱟᱶᱛᱟ ᱨᱮᱱ ᱢᱟᱹᱡᱷᱤ ᱠᱚᱣᱟᱜ ᱠᱟᱨᱥᱟᱡᱤ᱾ ᱥᱟᱜᱮᱱᱟᱜ ᱥᱩᱥᱟᱹᱨ ᱠᱟᱹᱢᱤ ᱦᱟᱹᱯᱤᱫ ᱠᱟᱜ᱾ ᱥᱟᱜᱮᱱ ᱛᱤᱱᱟᱹᱜ ᱠᱟᱛᱮ ᱢᱮᱛᱟᱫ ᱠᱚᱣᱟ, "ᱤᱧ ᱫᱚ ᱵᱟᱹᱧ ᱯᱟᱹᱥᱤ ᱟᱠᱟᱫᱮᱭᱟ", ᱚᱠᱚᱭ ᱦᱚᱸ ᱵᱟᱝ ᱠᱚ ᱯᱟᱹᱛᱭᱟᱹᱣ ᱞᱮᱱᱟ᱾ ᱡᱤᱦᱤᱞ ᱠᱷᱟᱱᱟ ᱪᱟᱞᱟᱜ ᱚᱠᱛᱚ ᱥᱟᱜᱮᱱ ᱞᱟᱹᱭ ᱠᱮᱫᱟᱭ, "ᱥᱟᱶᱛᱟ ᱨᱮᱱ ᱢᱟᱹᱱᱢᱤ ᱵᱟᱰᱟᱭ ᱠᱟᱜ ᱯᱮ, ᱤᱧᱟᱹᱜ ᱛᱮᱦᱮᱧᱟᱜ ᱵᱟᱦᱟ ᱥᱟᱶᱟ ᱛᱩᱢᱫᱟᱜ ᱴᱟᱢᱟᱠ ᱥᱟᱰᱮᱜ ᱠᱟᱱ ᱞᱮᱠᱟᱱ ᱥᱟᱹᱜᱩᱱ ᱚᱠᱛᱚ ᱨᱮ ᱡᱤᱦᱤᱞ ᱠᱷᱟᱱᱟ ᱠᱷᱚᱱᱟᱜ ᱤᱧ ᱨᱩᱣᱟᱹᱲ ᱦᱤᱡᱩᱜ ᱠᱟᱱᱟ᱾" ᱧᱮᱞ ᱧᱮᱞᱛᱮ 4 ᱥᱮᱨᱢᱟ ᱯᱟᱨᱚᱢᱮᱱᱟ᱾ ᱢᱤᱫ ᱫᱤᱱ ᱧᱤᱫᱟᱹ ᱵᱮᱲᱟ ᱡᱤᱦᱤᱞ ᱠᱷᱟᱱᱟ ᱠᱷᱚᱱᱟᱜ ᱧᱤᱨ ᱮᱱᱟᱭ᱾ ᱞᱟᱜᱟ ᱟᱠᱟᱫᱮᱭᱟ ᱠᱚ᱾ ᱥᱟᱜᱮᱱ ᱫᱟᱹᱲ ᱟᱠᱟᱫᱟᱭ᱾ ᱯᱩᱞᱤᱥᱟᱜ ᱜᱩᱞᱤᱛᱮ ᱵᱟᱡᱟᱣ ᱮᱱᱟᱭ᱾ ᱢᱟᱭᱟᱢ ᱡᱚᱨᱚᱜ ᱠᱟᱱ ᱛᱟᱭᱟ᱾ ᱡᱟᱦᱟᱸ ᱞᱮᱠᱟᱛᱮ ᱪᱟ ᱵᱟᱜᱟᱱ ᱠᱟᱹᱢᱤᱭᱟᱹ ᱠᱚᱣᱟᱜ ᱰᱮᱨᱟ ᱛᱮ ᱥᱮᱴᱮᱨ ᱮᱱᱟᱭ᱾ ᱢᱤᱫᱴᱮᱱ ᱚᱲᱟᱜ ᱨᱮᱱᱟᱜ ᱥᱤᱞᱯᱤᱧ ᱟᱝᱴᱷᱟ ᱠᱷᱚᱴ ᱠᱷᱚᱴ ᱞᱟᱲᱟᱣ ᱠᱮᱫ ᱨᱮ ᱩᱯᱟᱹᱞ ᱚᱰᱚᱠ ᱠᱟᱛᱮ ᱠᱩᱞᱤ ᱠᱮᱫᱮᱭᱟ, "ᱚᱠᱚᱭ? ᱚᱠᱚᱭ ᱟᱢ ᱫᱚ? ᱤᱧᱟᱹᱜ ᱰᱮᱨᱟ ᱛᱮ ᱦᱤᱡᱩᱜ ᱨᱮᱱᱟᱜ ᱥᱟᱦᱚᱥ ᱪᱤᱠᱟᱹᱛᱮ ᱦᱩᱭᱟᱫ ᱢᱮᱭᱟ ᱱᱩᱱᱟᱹᱜ ᱧᱤᱫᱟᱹ?" ᱥᱟᱜᱮᱱ ᱞᱟᱹᱭ ᱠᱮᱫᱟᱭ, "ᱟᱞᱚᱢ ᱜᱳᱞᱟ ᱯᱮᱲᱟ ᱦᱚᱲ, ᱯᱩᱞᱤᱥ ᱠᱚ ᱞᱟᱜᱟ ᱟᱠᱟᱫᱤᱧᱟ᱾ ᱱᱚᱜᱼᱚᱭ ᱧᱮᱞ ᱢᱮ, ᱤᱧᱟᱹᱜ ᱡᱟᱸᱜᱟ ᱵᱟᱱᱫᱩᱠ ᱛᱮ ᱪᱷᱮᱪᱨᱟ ᱪᱟᱵᱟ ᱟᱠᱟᱱᱟ᱾ ᱤᱧ ᱫᱚ ᱠᱩᱢᱵᱽᱲᱩ ᱰᱟᱹᱠᱟᱹᱛ ᱫᱚ ᱵᱟᱝ ᱠᱟᱹᱱᱟᱹᱧ᱾" "ᱠᱩᱢᱵᱽᱲᱩ ᱰᱟᱹᱠᱟᱹᱛ ᱵᱟᱝ ᱠᱟᱱ ᱠᱷᱟᱱᱮᱢ, ᱟᱢ ᱫᱚ ᱚᱠᱚᱭ? ᱯᱩᱞᱤᱥ ᱜᱮ ᱵᱟᱝ ᱪᱮᱫᱟᱜ ᱠᱚ ᱜᱩᱞᱤ ᱠᱮᱫ ᱢᱮᱭᱟ?" "ᱤᱧ ᱫᱚ ᱚᱠᱚᱭ ᱠᱟᱹᱱᱟᱹᱧ, ᱥᱟᱱᱟᱢᱟᱜ ᱤᱧ ᱞᱟᱹᱭ ᱟᱢᱟ᱾ ᱫᱟᱭᱟ ᱠᱟᱛᱮ ᱟᱢᱟᱜ ᱰᱮᱨᱟ ᱛᱮ ᱵᱚᱞᱚ ᱦᱚᱪᱚᱣᱟᱹᱧ ᱢᱮ ᱯᱳᱭᱞᱳ᱾ ᱵᱟᱹᱧ ᱛᱤᱸᱜᱩ ᱛᱷᱤᱨ ᱫᱟᱲᱮᱭᱟᱜ ᱠᱟᱱᱟ᱾" ᱩᱯᱟᱹᱞ ᱞᱟᱹᱭ ᱨᱩᱣᱟᱹᱲ ᱠᱮᱫᱟᱭ, "ᱟᱢᱟᱜ ᱪᱤᱱᱦᱟᱹᱯ ᱵᱟᱝ ᱵᱟᱰᱟᱭ ᱦᱟᱹᱵᱤᱡ ᱤᱧᱟᱹᱜ ᱰᱮᱨᱟ ᱛᱮ ᱵᱟᱹᱧ ᱵᱚᱞᱚ ᱦᱚᱪᱚ ᱟᱢᱟ᱾ ᱯᱮᱲᱟ ᱦᱚᱲ, ᱤᱧ ᱫᱚ ᱪᱟ ᱵᱟᱜᱟᱱ ᱨᱤᱱᱤᱡ ᱦᱮᱸᱫᱮ ᱵᱤᱧ", ᱞᱟᱹᱭ ᱠᱟᱛᱮ ᱩᱯᱟᱹᱞ ᱞᱟᱸᱫᱟ ᱠᱮᱫᱟᱭ᱾ ᱵᱟᱹᱧ ᱵᱩᱡᱽ ᱫᱟᱲᱮᱭᱟᱜ ᱠᱟᱱᱟ᱾ ᱤᱧᱟᱹᱜ ᱫᱩᱠ ᱨᱮ ᱪᱤᱠᱟᱹᱛᱮᱢ ᱞᱟᱸᱫᱟ ᱫᱟᱲᱮᱭᱟᱜ ᱠᱟᱱᱟ? ᱯᱩᱞᱤᱥ ᱠᱚ ᱵᱟᱰᱟᱭ ᱞᱮᱠᱷᱟᱱ ᱱᱚᱰᱮ ᱦᱚᱸᱠᱚ ᱦᱮᱡ ᱫᱟᱲᱮᱭᱟᱜᱼᱟ᱾ ᱫᱟᱭᱟ ᱠᱟᱛᱮ ᱯᱩᱞᱤᱥᱟᱜ ᱢᱮᱫ ᱠᱷᱚᱱᱟᱜ ᱩᱠᱩᱧ ᱢᱮ᱾ ᱫᱩᱠ ᱨᱮ᱾ ᱯᱮᱲᱟ, ᱫᱩᱠ ᱨᱟᱣᱟᱞ ᱞᱟᱹᱜᱤᱫ ᱜᱮᱛᱚ ᱞᱟᱸᱫᱟ᱾ ᱞᱟᱸᱫᱟ ᱨᱮᱜᱮ ᱛᱚ ᱫᱩᱠ ᱨᱮᱱᱟᱜ ᱟᱦᱞᱟ ᱛᱟᱨ ᱠᱚ ᱯᱟᱹᱥᱤᱨᱚᱜᱼᱟ᱾ ᱟᱨ ᱠᱚᱲᱟ ᱦᱚᱯᱚᱱ ᱫᱚ ᱵᱟᱹᱧ ᱯᱟᱹᱛᱭᱟᱹᱣ ᱟᱠᱚᱣᱟ᱾ ᱟᱪᱪᱷᱟ, ᱟᱢᱟᱜ ᱪᱤᱱᱦᱟᱹᱯ ᱵᱟᱢ ᱮᱢᱟᱫᱤᱧᱟ? ᱯᱟᱞᱮᱱ ᱟᱢᱟᱜ ᱫᱩᱠᱤᱧ ᱨᱟᱣᱟᱞ ᱠᱮ᱾ ᱥᱟᱜᱮᱱ ᱰᱮᱨᱟᱛᱮ ᱵᱚᱞᱚ ᱠᱟᱛᱮᱭ ᱞᱟᱹᱭ ᱠᱮᱫᱟ, ᱤᱧ ᱫᱚ ᱥᱟᱜᱮᱱ᱾ ᱡᱤᱦᱤᱞ ᱠᱷᱟᱱᱟ ᱠᱷᱚᱱᱟᱜ ᱧᱤᱨ ᱠᱟᱹᱱᱟᱹᱧ ᱢᱩᱨᱩᱠ ᱢᱚᱱᱮ ᱥᱟᱶᱛᱟ ᱡᱟᱦᱮᱨ ᱛᱮ᱾ ᱟᱢᱟᱜ ᱰᱮᱨᱟ ᱨᱮ ᱫᱟᱭᱟ ᱠᱟᱛᱮ ᱛᱟᱦᱮᱸ ᱦᱚᱪᱚᱣᱟᱹᱧ ᱢᱮ᱾ ᱵᱮᱥ ᱞᱮᱱ ᱠᱷᱟᱱ ᱜᱤᱧ ᱨᱩᱣᱟᱹᱲ ᱪᱟᱞᱟᱜᱼᱟ ᱥᱟᱶᱛᱟ ᱢᱟᱹᱱᱢᱤ ᱮᱵᱷᱮᱱ᱾ ᱥᱟᱶᱛᱟ ᱨᱮᱱ ᱢᱟᱹᱱᱢᱤ ᱮᱵᱷᱮᱱ ᱜᱮᱛᱚ ᱤᱧᱟᱹᱜ ᱞᱟᱹᱲᱦᱟᱹᱭ᱾ ᱟᱸᱡᱚᱢ ᱟᱠᱟᱫᱟᱢ ᱡᱟᱹᱱᱤᱡ ᱵᱤᱨᱟᱴᱤ ᱵᱟᱱᱛᱚᱞᱟ ᱨᱮᱱᱟᱜ, ᱵᱟᱝᱠᱷᱟᱱ ᱵᱟᱰᱟᱭᱟᱢ ᱢᱟᱞᱫᱟ, ᱯᱩᱨᱩᱞᱤᱭᱟᱹ, ᱯᱚᱪᱷᱤᱢ ᱫᱤᱱᱟᱡᱽᱯᱩᱨ, ᱢᱮᱫᱽᱱᱤᱯᱩᱨ ᱡᱮᱞᱟ ᱨᱮᱱᱟᱜ ᱦᱟᱦᱟᱲᱟᱜ ᱪᱤᱛᱟᱹᱨ? ᱦᱮᱸ, ᱠᱷᱚᱵᱚᱨ ᱥᱟᱠᱟᱢ ᱯᱟᱲᱦᱟᱣ ᱠᱟᱛᱮᱧ ᱵᱟᱰᱟᱭ ᱟᱠᱟᱫᱟ, ᱵᱤᱨᱟᱴᱤ ᱵᱟᱱᱛᱚᱞᱟ ᱨᱮ ᱠᱩᱲᱤ ᱦᱚᱯᱚᱱ ᱪᱮᱛᱟᱱ ᱞᱟᱞᱚᱥᱟ ᱱᱟᱦᱟᱪᱟᱨ, ᱢᱟᱞᱫᱟ, ᱯᱩᱨᱩᱞᱤᱭᱟᱹ, ᱯᱚᱪᱷᱤᱢ ᱫᱤᱱᱟᱡᱽᱯᱩᱨ, ᱢᱮᱫᱽᱱᱤᱯᱩᱨ ᱨᱮ ᱟᱸᱫᱷᱟ ᱯᱟᱹᱛᱭᱟᱹᱣ ᱠᱟᱹᱯᱤ ᱦᱟᱵᱟᱜ ᱟᱠᱟᱱᱟ ᱵᱚᱛᱚᱨ ᱜᱮ᱾ ᱯᱮᱲᱟ ᱦᱚᱲ, ᱥᱟᱱᱟᱢ ᱯᱟᱠᱟᱲ ᱜᱮ ᱨᱮᱸᱜᱮᱡ ᱠᱟᱹᱢᱤᱭᱟᱹ ᱪᱮᱛᱟᱱ ᱱᱟᱦᱟᱪᱟᱨ ᱪᱟᱞᱟᱜ ᱠᱟᱱᱟ᱾ ᱥᱮᱪᱮᱫ ᱢᱟᱨᱥᱟᱞ ᱩᱱᱠᱩ ᱴᱷᱮᱱ ᱵᱟᱝ ᱥᱮᱴᱮᱨ ᱦᱟᱹᱵᱤᱡ ᱱᱚᱝᱠᱟ ᱜᱮ ᱨᱚᱰᱚᱡ ᱞᱟᱞᱚ ᱞᱟᱥᱮᱲ ᱪᱟᱞᱟᱣ ᱤᱫᱤᱜᱼᱟ᱾ ᱢᱟᱹᱱᱢᱤ ᱮᱵᱷᱮᱱ ᱠᱚ ᱦᱩᱭᱩᱜᱼᱟ, ᱞᱟᱹᱲᱦᱟᱹᱭ ᱦᱩᱭᱩᱜᱼᱟ ᱵᱟᱧᱪᱟᱣ ᱵᱷᱳᱨ᱾ ᱩᱯᱟᱹᱞ ᱧᱮᱞ ᱠᱮᱫᱟᱭ ᱥᱟᱜᱮᱱᱟᱜ ᱢᱮᱫ ᱠᱤᱱ ᱨᱮ ᱥᱮᱸᱜᱮᱞ ᱩᱫᱽᱜᱟᱹᱨ ᱛᱮ ᱞᱚᱦᱚᱫ ᱪᱟᱵᱟᱜ ᱠᱟᱱᱟ᱾ ᱞᱟᱹᱭ ᱠᱮᱫᱟᱭ, ᱯᱮᱲᱟ ᱦᱚᱲ, ᱢᱤᱫ ᱜᱷᱟᱹᱲᱤᱡ ᱡᱤᱨᱟᱹᱜ ᱢᱮ᱾ ᱤᱧ ᱫᱚ ᱟᱢᱟᱜ ᱡᱚᱢᱟᱜ ᱤᱧ ᱵᱮᱱᱟᱣ ᱞᱮᱜᱮ᱾ ᱡᱟᱦᱟᱱᱟᱜ ᱚᱥᱩᱵᱤᱫᱷᱟᱢ ᱵᱩᱡᱽ ᱞᱮᱠᱷᱟᱱ ᱩᱯᱟᱹᱞ ᱢᱮᱱᱛᱮ ᱦᱚᱦᱚᱣᱟᱹᱧ ᱢᱮ᱾ ᱧᱩᱛ ᱨᱮᱱᱟᱜ ᱯᱚᱨᱫᱟ ᱥᱟᱜᱮᱱᱟᱜ ᱢᱮᱫ ᱨᱮ ᱟᱬᱜᱚᱭᱮᱱᱟ᱾ ᱛᱟᱞᱟ ᱧᱤᱫᱟᱹ᱾ ᱯᱩᱞᱤᱥ ᱪᱟ ᱵᱟᱜᱟᱱ ᱠᱟᱹᱢᱤᱭᱟᱹ ᱠᱚᱣᱟᱜ ᱰᱮᱨᱟ ᱜᱷᱮᱨᱟᱣ ᱟᱠᱟᱫᱟ ᱠᱚ᱾ ᱥᱤᱞᱯᱤᱧ ᱨᱮᱱᱟᱜ ᱟᱝᱴᱷᱟ ᱥᱟᱰᱮ ᱟᱸᱡᱚᱢ ᱛᱮ ᱪᱚᱢᱠᱟᱣ ᱮᱱᱟᱭ ᱩᱯᱟᱹᱞ᱾ ᱥᱤᱞᱯᱤᱧ ᱡᱷᱤᱡ ᱠᱟᱛᱮ ᱧᱮᱞ ᱠᱚᱣᱟ ᱯᱩᱞᱤᱥ᱾ ᱯᱩᱞᱤᱥᱟᱜ ᱡᱮᱨᱟ ᱨᱮᱭ ᱢᱮᱛᱟᱫ ᱠᱚᱣᱟ, ᱱᱚᱰᱮ ᱫᱚ ᱟᱡ ᱟᱨ ᱟᱡ ᱡᱟᱶᱟᱭ ᱵᱮᱜᱚᱨ ᱚᱠᱚᱭ ᱦᱚᱸ ᱵᱟᱹᱱᱩᱜ ᱠᱚᱣᱟ᱾ ᱪᱮᱫ ᱪᱚ ᱵᱩᱡᱷᱟᱹᱣ ᱠᱟᱛᱮ ᱯᱩᱞᱤᱥ ᱨᱩᱣᱟᱹᱲ ᱮᱱᱟ ᱠᱚ᱾ ᱵᱚᱛᱚᱨ ᱛᱮ ᱩᱯᱮᱞᱟᱜ ᱡᱟᱸᱜᱟ ᱚᱵᱚᱥ ᱟᱠᱟᱱ ᱛᱟᱭᱟ᱾ ᱵᱟᱭ ᱞᱟᱲᱟᱣ ᱫᱟᱲᱮᱭᱟᱜ ᱠᱟᱱᱟ᱾ ᱛᱷᱟᱨ ᱛᱷᱟᱨᱟᱜ ᱠᱟᱱᱟᱭ ᱵᱚᱛᱚᱨ ᱛᱮ᱾ ᱵᱚᱛᱚᱨ ᱩᱱᱠᱩ ᱜᱤᱫᱤ ᱢᱮᱫ ᱟᱜ ᱞᱟᱞᱚᱥᱟ ᱠᱷᱚᱱᱟᱜ ᱡᱩᱣᱟᱹᱱ ᱡᱩᱰᱟᱹᱥᱤ ᱵᱟᱧᱪᱟᱣ ᱟᱨ ᱥᱟᱜᱮᱱ ᱵᱟᱧᱪᱟᱣ᱾ ᱨᱤᱢᱤᱞ ᱧᱩᱛ ᱨᱮ ᱵᱟᱜ ᱡᱩᱞᱩᱝᱟᱜ ᱢᱟᱨᱥᱟᱞ ᱧᱮᱞᱛᱮ ᱦᱩᱸᱥ ᱦᱮᱡ ᱟᱫᱮ ᱨᱮ ᱵᱟᱹᱭ ᱵᱟᱹᱭ ᱛᱮ ᱚᱲᱟᱜ ᱮ ᱵᱚᱞᱚᱭᱮᱱᱟ᱾ ᱥᱟᱜᱮᱱ ᱴᱷᱮᱱᱮ ᱪᱟᱞᱟᱣ ᱮᱱᱟᱭ᱾ ᱪᱟᱞᱟᱣ ᱠᱟᱛᱮ ᱧᱮᱞᱮᱭᱟ ᱥᱟᱜᱮᱱᱟᱜ ᱢᱟᱭᱟᱢ ᱡᱚᱨᱚᱜ ᱠᱟᱱ ᱜᱮᱭᱟ᱾ ᱰᱮᱴᱚᱞ ᱟᱹᱜᱩ ᱠᱟᱛᱮ ᱥᱟᱜᱮᱱᱮ ᱦᱚᱦᱚ ᱟᱫᱮᱭᱟ, "ᱥᱟᱜᱮᱱ, ᱥᱟᱜᱮᱱ!" "ᱚᱠᱚᱭ?" "ᱥᱩᱨᱩᱵᱟᱹᱞᱤ!" "ᱪᱮᱫ ᱞᱮᱠᱟ ᱢᱮᱱᱟᱢᱟ ᱥᱩᱨᱩ?" ᱡᱟᱹᱯᱤᱫ ᱦᱟᱹᱥᱩ ᱜᱷᱳᱨ ᱛᱮ ᱵᱚᱠᱟᱜ ᱠᱟᱱ ᱨᱮ ᱩᱯᱟᱹᱞᱮ ᱢᱮᱱ ᱠᱮᱫᱟ, "ᱥᱟᱜᱮᱱ, ᱤᱧ ᱫᱚ ᱩᱯᱟᱹᱞ᱾ ᱡᱟᱸᱜᱟ ᱠᱤᱱ ᱱᱚᱛᱮ ᱛᱟᱢ, ᱟᱹᱨᱩᱵ ᱯᱷᱟᱨᱪᱟ ᱠᱟᱛᱮ ᱨᱟᱱᱤᱧ ᱞᱟᱜᱟᱣᱟᱢᱟ᱾ ᱤᱥ, ᱩᱱ ᱢᱟᱨᱟᱝ ᱛᱮᱢ ᱜᱷᱟᱹᱞ ᱟᱠᱟᱱᱟ᱾ ᱜᱟᱯᱟ ᱨᱟᱱᱤᱧ ᱟᱹᱜᱩᱣᱟᱢᱟ᱾" ᱩᱯᱟᱹᱞ ᱥᱟᱜᱮᱱᱟᱜ ᱡᱟᱸᱜᱟ ᱟᱹᱨᱩᱵ ᱯᱷᱟᱨᱪᱟ ᱠᱟᱛᱮ ᱨᱟᱱᱮ ᱞᱟᱜᱟᱣ ᱟᱫᱮᱭᱟ᱾ ᱥᱟᱜᱮᱱ ᱠᱚ ᱢᱮᱛᱟᱫᱮᱭᱟ, "ᱱᱚᱰᱮ ᱜᱮ ᱟᱹᱨᱩᱵᱚᱜ ᱢᱮ, ᱫᱟᱠᱟᱧ ᱟᱹᱜᱩᱣᱟᱢ ᱠᱟᱱᱟ᱾" ᱥᱟᱜᱮᱱ ᱫᱟᱠᱟ ᱡᱚᱢ ᱛᱩᱞᱩᱡ ᱞᱟᱹᱭ ᱠᱮᱫᱟᱭ, "ᱟᱹᱰᱤ ᱫᱤᱱ ᱛᱟᱭᱚᱢ ᱫᱟᱠᱟᱧ ᱡᱚᱢᱮᱫ ᱞᱮᱠᱟᱧ ᱵᱩᱡᱷᱟᱹᱣ ᱮᱫᱟ᱾ ᱛᱤᱱᱟᱹᱜ ᱫᱤᱱ ᱵᱷᱟᱜᱮ ᱴᱷᱤᱠ ᱵᱟᱹᱧ ᱡᱚᱢ ᱟᱠᱟᱫᱟ᱾ ᱚᱠᱟ ᱦᱤᱞᱳᱜ ᱠᱚᱨᱮ ᱢᱟ ᱮᱠᱟᱞ ᱜᱮ ᱵᱟᱹᱧ ᱡᱚᱢᱟ ᱛᱟᱦᱮᱸᱫ᱾ ᱦᱮᱸ, ᱡᱮᱦᱮᱞ ᱠᱷᱟᱱᱟ ᱨᱮᱫᱚ ᱪᱮᱫ ᱞᱮᱠᱟᱭ ᱫᱟᱠᱟ ᱩᱛᱩᱣᱟᱢᱟ? ᱟᱨ ᱠᱟᱹᱡ ᱤᱧ ᱮᱢᱟᱢᱟ?" ᱥᱟᱜᱮᱱ ᱢᱚᱪᱟ ᱫᱟᱹᱲᱭᱟᱹ ᱥᱟᱢᱴᱟᱣ ᱛᱩᱞᱩᱡ ᱞᱟᱹᱭ ᱠᱮᱫᱟᱭ, "ᱵᱟᱝᱟ ᱩᱯᱟᱹᱞ, ᱟᱫᱚ ᱵᱟᱝ᱾ ᱟᱹᱰᱤ ᱫᱤᱱ ᱵᱷᱟᱜᱮ ᱴᱷᱤᱠ ᱵᱟᱝ ᱡᱚᱢ ᱠᱷᱟᱹᱛᱤᱨ ᱞᱟᱡ ᱨᱚᱜᱟ ᱪᱟᱵᱟ ᱟᱠᱟᱱ ᱛᱤᱧᱟ᱾ ᱜᱟᱯᱟ ᱠᱷᱚᱱᱟᱜ ᱵᱚᱨᱚᱢ ᱫᱷᱟᱹᱨ ᱠᱟᱛᱮᱧ ᱡᱚᱢᱟ, ᱦᱳᱭ ᱥᱮ?" ᱵᱟᱱᱟ ᱦᱚᱲ ᱠᱚᱯᱚᱭᱚᱜ ᱠᱟᱛᱮ ᱠᱤᱱ ᱞᱟᱸᱫᱟ ᱟᱱᱟ ᱢᱤᱫ ᱜᱷᱟᱹᱲᱤᱡ᱾ ᱢᱤᱫ ᱠᱮᱪᱟᱜ ᱪᱟᱸᱫᱚ ᱟᱦᱞᱟ ᱪᱟ ᱵᱟᱜᱟᱱ ᱨᱮ ᱛᱟᱹᱠᱤᱡ ᱥᱚᱲᱚ ᱟᱬᱜᱚᱱ ᱠᱟᱱᱟ᱾ ᱥᱟᱜᱮᱱ ᱚᱲᱟᱜ ᱨᱩᱣᱟᱹᱲ ᱞᱟᱹᱜᱤᱫ ᱛᱤᱥ ᱦᱚᱸ ᱵᱟᱭ ᱩᱭᱦᱟᱹᱨ ᱟᱠᱟᱫᱟ᱾ ᱦᱮᱸ ᱪᱚᱝ, ᱪᱮᱫᱟᱜ ᱛᱮᱦᱮᱧ ᱪᱟ ᱵᱟᱜᱟᱱ ᱠᱟᱹᱢᱤᱭᱟᱹ ᱦᱚᱲᱟᱜ ᱠᱟᱛᱷᱟ ᱦᱤᱲᱤᱧ ᱠᱟᱛᱮ ᱢᱚᱱᱮ ᱟᱹᱴᱩ ᱯᱟᱹᱴᱩᱜ ᱠᱟᱱ ᱛᱟᱭᱟ ᱚᱲᱟᱜ ᱨᱩᱣᱟᱹᱲ ᱞᱟᱹᱜᱤᱫ᱾ ᱠᱟᱹᱢᱤᱭᱟᱹ ᱦᱚᱲᱟᱜ ᱫᱤᱞ ᱨᱮ ᱟᱸᱥ ᱥᱮᱸᱜᱮᱞ ᱫᱷᱚᱨᱟᱣ ᱠᱟᱛᱮ ᱦᱚᱠ ᱟᱨ ᱟᱹᱭᱫᱟᱹᱨ ᱨᱮᱱᱟᱜ ᱪᱤᱨ ᱢᱟᱦᱟᱡᱚᱱ ᱥᱚᱨᱠᱟᱨᱟᱜ ᱢᱮᱫ ᱥᱟᱢᱟᱝ ᱨᱮ ᱦᱤᱯᱤᱲᱚᱜ ᱠᱟᱱᱟ᱾ ᱱᱚᱝᱠᱟᱱ ᱫᱤᱱ ᱥᱟᱜᱮᱱ ᱚᱲᱟᱜ ᱨᱩᱣᱟᱹᱲ ᱜᱮᱭ ᱜᱚᱴᱟ ᱠᱮᱫᱟ᱾ ᱢᱤᱫ ᱜᱟᱛᱮ ᱠᱚᱲᱟ ᱴᱷᱮᱱ ᱥᱟᱱᱟᱢ ᱞᱮᱠᱟᱱ ᱫᱟᱭᱤᱛᱛᱚ ᱮᱢ ᱠᱟᱛᱮ ᱞᱟᱹᱲᱦᱟᱹᱭ ᱤᱫᱤ ᱨᱮᱱᱟᱜ ᱥᱟᱨ ᱮ ᱥᱟᱵ ᱫᱚᱦᱚ ᱦᱚᱴᱚ ᱟᱫᱮᱭᱟ᱾ ᱧᱤᱫᱟᱹ ᱥᱩᱱᱥᱟᱱ ᱩᱯᱟᱹᱞᱟᱜ ᱰᱮᱨᱟ ᱛᱮᱭ ᱨᱩᱣᱟᱹᱲ ᱠᱟᱱᱟ᱾ ᱟᱪᱠᱟ ᱜᱮ ᱩᱯᱟᱹᱞᱟᱜ ᱦᱚᱦᱚ ᱛᱮ ᱪᱚᱢᱠᱟᱣ ᱮᱱᱟᱭ ᱧᱩᱛ ᱞᱮᱠᱟ ᱥᱟᱜᱮᱱ᱾ ᱞᱟᱹᱭ ᱠᱮᱫᱟᱭ, "ᱩᱯᱟᱹᱞ, ᱱᱩᱱᱟᱹᱜ ᱧᱤᱫᱟᱹ? ᱵᱟᱰᱟᱭ ᱜᱮᱭᱟᱢ ᱱᱚᱰᱮᱱᱟᱜ ᱦᱚᱨ ᱵᱤᱨ ᱵᱟᱝ ᱵᱷᱟᱜᱮᱭᱟ᱾ ᱥᱟᱨᱟᱫᱤᱱ ᱯᱩᱞᱤᱥᱟᱜ ᱜᱟᱹᱰᱤ ᱟᱹᱪᱩᱨᱚᱜ ᱠᱟᱱᱟ᱾ ᱮᱠᱞᱟ ᱠᱩᱲᱤ ᱦᱚᱯᱚᱱ ᱪᱟᱲ ᱮᱢ ᱦᱮᱡ ᱮᱱᱟ? ᱯᱟᱞᱮᱱ ᱚᱲᱟᱜ ᱨᱮ ᱡᱟᱦᱟᱱᱟᱜ?" ᱩᱯᱟᱹᱞ ᱩᱥᱟᱹᱜ ᱥᱟᱺᱦᱤᱡ ᱮ ᱞᱟᱹᱭ ᱠᱮᱫᱟ, "ᱟᱸᱡᱚᱢ ᱠᱤᱫᱟᱹᱧ ᱱᱚᱣᱟ ᱪᱟ ᱵᱟᱜᱟᱱ ᱵᱟᱹᱜᱤ ᱠᱟᱛᱮ ᱫᱤᱥᱚᱢ ᱮᱢ ᱨᱩᱣᱟᱹᱲ ᱞᱟᱹᱜᱤᱫ, ᱟᱨ ᱚᱱᱟᱛᱮ ᱯᱟᱞᱮᱱ ᱵᱟᱢ ᱨᱩᱣᱟᱹᱲ ᱠᱟᱱᱟ᱾ ᱤᱧᱟᱹᱜ ᱢᱚᱱᱮ ᱵᱟᱹᱧ ᱟᱯᱱᱟᱨ ᱫᱟᱲᱮᱭᱟᱜ ᱠᱟᱱᱟ᱾" "ᱫᱷᱩᱨ ᱯᱟᱜᱽᱞᱤ, ᱱᱚᱣᱟ ᱞᱟᱹᱜᱤᱫ ᱮᱢ ᱫᱩᱠ ᱩᱥᱟᱹᱫᱚᱜ ᱠᱟᱱᱟ? ᱴᱷᱤᱠ ᱮᱢ ᱟᱸᱡᱚᱢ ᱟᱠᱟᱫᱟ᱾ ᱚᱱᱟ ᱨᱩᱣᱟᱹᱲ ᱪᱟᱞᱟᱜ ᱠᱟᱛᱷᱟ ᱠᱚᱜᱮᱧ ᱯᱟᱸᱡᱟᱭᱮᱫ ᱠᱟᱱᱟ ᱢᱤᱫ ᱠᱮᱪᱟᱜ ᱪᱟᱸᱫᱚ ᱟᱦᱞᱟ ᱨᱮ᱾ ᱟᱢᱟᱜ ᱥᱮᱵᱟ ᱛᱤᱧ ᱵᱮᱥ ᱟᱠᱟᱱᱟ᱾ ᱱᱚᱰᱮᱱ ᱠᱟᱹᱢᱤ ᱦᱚᱲᱟᱜ ᱥᱚᱯᱚᱦᱚᱫ ᱛᱮ ᱤᱧᱟᱹᱜ ᱥᱩᱥᱟᱹᱨ ᱠᱟᱹᱢᱤᱧ ᱞᱟᱦᱟ ᱤᱫᱤ ᱫᱟᱲᱮ ᱟᱠᱟᱫᱟ᱾ ᱢᱮᱱᱠᱷᱟᱱ ᱥᱩᱥᱟᱹᱨ ᱠᱟᱹᱢᱤ ᱵᱟᱹᱧ ᱢᱩᱪᱟᱹᱫ ᱫᱟᱲᱮ ᱦᱚᱴᱚ ᱠᱟᱜ ᱠᱟᱱᱟ᱾ ᱱᱚᱣᱟ ᱜᱮ ᱤᱧᱟᱹᱜ ᱫᱩᱠ᱾ ᱟᱯᱮ ᱪᱟ ᱵᱟᱜᱟᱱ ᱨᱮᱱ ᱦᱚᱲ ᱛᱤᱥ ᱦᱚᱸ ᱵᱟᱹᱧ ᱦᱤᱲᱤᱧ ᱫᱟᱲᱮᱭᱟᱯᱮᱭᱟ᱾ ᱟᱨ ᱟᱢᱟᱜ ᱛᱤᱱᱟᱹᱜ ᱠᱟᱹᱣᱰᱤ ᱤᱧᱟᱹᱜ ᱨᱟᱱ ᱠᱤᱨᱤᱧ ᱠᱷᱟᱹᱛᱤᱨ ᱠᱷᱚᱨᱚᱪ ᱟᱠᱟᱱᱟ, ᱛᱮᱦᱮᱧ ᱦᱟᱹᱵᱤᱡ ᱦᱤᱥᱟᱹᱵ ᱵᱟᱢ ᱮᱢᱟᱫᱤᱧᱟ᱾ ᱥᱟᱹᱨᱤᱜᱮ, ᱟᱢᱟᱜ ᱫᱮᱱᱟ ᱛᱤᱥ ᱦᱚᱸ ᱵᱟᱹᱧ ᱦᱟᱞᱟ ᱠᱮᱭᱟ᱾ ᱤᱧᱟᱹᱜ ᱫᱮᱱᱟ ᱦᱟᱞᱟ ᱫᱚ ᱵᱟᱝ ᱦᱩᱭᱩᱜ ᱛᱟᱢᱟ᱾ ᱠᱩᱲᱤ ᱦᱚᱯᱚᱱᱟᱜ ᱥᱚᱱᱢᱟᱱᱮᱢ ᱤᱢᱟᱹᱧ ᱠᱷᱟᱱ ᱜᱮ ᱤᱧᱟᱹᱜ ᱥᱟᱱᱟᱢ ᱞᱮᱠᱟᱱᱟᱜ ᱫᱮᱱᱟ ᱦᱟᱞᱟᱜᱼᱟ᱾ ᱥᱟᱜᱮᱱ, ᱟᱢ ᱠᱤ ᱤᱧᱟᱹᱜ ᱦᱚᱨᱟᱥᱤ ᱨᱮ ᱵᱟᱢ ᱥᱤᱸᱫᱩᱨ ᱫᱟᱲᱮᱭᱟᱜᱼᱟ? ᱠᱩᱲᱤ ᱦᱚᱯᱚᱱᱟᱜ ᱟᱸᱥ ᱢᱚᱦᱤ ᱠᱩᱠᱢᱩ ᱵᱟᱢ ᱥᱟᱹᱨᱤ ᱫᱟᱲᱮᱭᱟᱜᱼᱟ? ᱚᱦᱚ ᱠᱤᱭᱟᱹᱧ ᱩᱯᱟᱹᱞ, ᱟᱢ ᱛᱚᱧ ᱞᱟᱹᱭ ᱟᱠᱟᱣᱟᱫ ᱢᱮᱭᱟ, ᱚᱲᱟᱜ ᱨᱮ ᱵᱟᱹᱦᱩ ᱢᱮᱱᱟᱭ ᱛᱤᱧᱟ᱾ ᱤᱧ ᱛᱟᱺᱜᱤ ᱨᱮ ᱡᱟᱹᱱᱤᱡ ᱱᱤᱛ ᱦᱚᱸ ᱠᱚᱭᱚᱜ ᱦᱚᱨ ᱨᱮ ᱢᱮᱱᱟᱭᱟ᱾ ᱮᱱ ᱨᱮᱦᱚᱸ ᱪᱮᱫᱟᱜ ᱮᱢ ᱱᱮᱦᱚᱨᱚᱜ ᱠᱟᱱᱟ, ᱵᱟᱹᱧ ᱵᱩᱡᱽ ᱫᱟᱲᱮᱭᱟᱜ ᱠᱟᱱᱟ᱾ ᱥᱟᱜᱮᱱ, ᱦᱚᱲ ᱨᱮᱱ ᱵᱟᱨᱭᱟ ᱯᱮᱭᱟ ᱵᱟᱹᱦᱩ ᱢᱮᱱᱟᱜ ᱠᱚᱣᱟ, ᱩᱱᱠᱩ ᱦᱚᱸ ᱛᱚ ᱵᱟᱧᱪᱟᱣ ᱢᱮᱱᱟᱜ ᱠᱚᱣᱟ᱾ ᱢᱟᱹᱱᱢᱤ ᱞᱮᱠᱟ ᱪᱮᱫᱟᱜ ᱵᱟᱢ ᱵᱩᱡᱽ ᱫᱟᱲᱮᱭᱟᱜ ᱠᱟᱱᱟ ᱤᱧᱟᱜ ᱫᱩᱞᱟᱹᱲ? ᱨᱤᱢᱤᱞ ᱠᱤ ᱵᱟᱰᱟᱭᱟ ᱪᱟᱸᱫᱚᱣᱟᱜ ᱜᱟᱵᱮ ᱫᱩᱞᱟᱹᱲ? ᱚᱠᱟ ᱫᱩᱞᱟᱹᱲ ᱠᱷᱟᱹᱛᱤᱨ ᱛᱮ ᱛᱟᱨᱟᱥ ᱛᱮᱨᱫᱮᱡ ᱞᱮᱠᱟᱛᱮ? ᱩᱯᱟᱹᱞ, ᱢᱮᱛᱟᱢ ᱠᱟᱹᱱᱟᱹᱧ, ᱚᱦᱚ ᱠᱤᱭᱟᱹᱧ᱾ ᱦᱚᱲ ᱥᱟᱶ ᱫᱚ ᱪᱟᱰᱮᱢ ᱛᱩᱞᱩᱡ ᱤᱧ ᱠᱟᱱᱟ᱾ ᱢᱤᱫᱴᱮᱱ ᱠᱩᱲᱤ ᱦᱚᱯᱚᱱ ᱨᱟᱜ ᱦᱚᱪᱚ ᱠᱟᱛᱮ ᱟᱨ ᱢᱤᱫᱴᱟᱝ ᱠᱩᱲᱤ ᱦᱚᱯᱚᱱ ᱚᱦᱚᱧ ᱞᱟᱸᱫᱟ ᱦᱚᱪᱚ ᱠᱮᱭᱟ᱾ ᱯᱟᱹᱛᱭᱟᱹᱜ ᱢᱮ, ᱡᱟᱦᱟᱸ ᱛᱤᱥ ᱱᱩᱠᱩ ᱪᱟ ᱵᱟᱜᱟᱱ ᱦᱚᱲ ᱴᱷᱮᱱ ᱜᱮ ᱵᱟᱝ ᱤᱧᱟᱜ ᱢᱮᱫᱦᱟ ᱪᱤᱠᱟᱹᱛᱤᱧ ᱩᱫᱩᱜᱟ? ᱪᱤᱠᱟᱹᱛᱮ ᱞᱟᱹᱲᱦᱟᱹᱭ ᱨᱮᱱᱟᱜ ᱤᱛᱟᱹ ᱫᱩᱧ ᱨᱚᱦᱚᱭᱟ? ᱩᱯᱟᱹᱞ ᱞᱟᱹᱭ ᱠᱮᱫᱟᱭ, ᱛᱚᱵᱮ ᱪᱮᱫᱟᱜ ᱯᱩᱞᱤᱥ ᱥᱟᱢᱟᱝ ᱨᱮ ᱟᱢᱤᱧ ᱮᱨᱟ ᱢᱮᱱᱛᱮᱢ ᱪᱤᱱᱦᱟᱹᱯ ᱠᱤᱫᱤᱧᱟ? ᱪᱮᱫᱟᱜ? ᱯᱩᱞᱤᱥᱟᱜ ᱵᱚᱛᱚᱨ ᱛᱮ? ᱦᱮᱸ ᱩᱯᱟᱹᱞ, ᱯᱩᱞᱤᱥᱟᱜ ᱵᱚᱛᱚᱨ ᱛᱮ᱾ ᱢᱮᱱᱠᱷᱟᱱ ᱚᱱᱟ ᱪᱷᱟᱲᱟ ᱚᱠᱟ ᱦᱚᱨ ᱦᱚᱸ ᱵᱟᱝ ᱛᱟᱦᱮᱸ ᱠᱟᱱᱟ᱾ ᱤᱧᱟᱜ ᱵᱟᱧᱪᱟᱣ ᱛᱟᱦᱮᱸ ᱨᱮᱱᱟᱜ ᱞᱟᱹᱠᱛᱤ ᱢᱮᱱᱟᱜᱼᱟ᱾ ᱟᱢ ᱛᱚᱢ ᱵᱟᱰᱟᱭᱟ, ᱪᱟ ᱵᱟᱜᱟᱱ ᱦᱚᱲ ᱠᱚ ᱵᱟᱰᱟᱭᱟ ᱯᱩᱞᱤᱥᱟᱜ ᱵᱚᱛᱚᱨ ᱛᱮ ᱩᱠᱩ ᱢᱤᱱᱟᱹᱧᱟ, ᱩᱠᱩᱧ ᱛᱟᱦᱮᱱᱟ᱾ ᱛᱤᱱ ᱫᱤᱱ ᱦᱟᱹᱵᱤᱡ ᱫᱤᱥᱚᱢ ᱨᱮᱱ ᱠᱟᱹᱢᱤᱭᱟᱹ ᱦᱚᱲ ᱵᱟᱠᱚ ᱢᱤᱫᱚᱜ ᱠᱟᱱᱟ, ᱩᱱᱫᱤᱱ ᱟᱠᱚᱣᱟᱜ ᱦᱚᱠ ᱟᱹᱭᱫᱟᱹᱨ ᱵᱟᱹᱜᱤ ᱞᱟᱹᱜᱤᱫ ᱵᱟᱠᱚ ᱞᱟᱦᱟ ᱦᱤᱡᱩᱜ ᱠᱟᱱᱟ᱾ ᱢᱮᱱᱠᱷᱟᱱ 2 ᱥᱮᱨᱢᱟ ᱟᱢᱟᱜ ᱢᱮᱫᱦᱟ ᱥᱮᱫ ᱠᱚᱭᱚᱜ ᱠᱟᱛᱮ ᱛᱤᱱᱟᱹᱜ ᱡᱷᱤᱞᱤᱠ ᱡᱷᱤᱯᱤᱨ ᱪᱟ ᱵᱟᱦᱟ ᱞᱮᱠᱟ ᱜᱤᱱᱛᱤ ᱜᱤᱛᱤᱡ ᱜᱩᱛᱩ ᱟᱠᱟᱫᱟᱹᱧ ᱢᱚᱱᱮ᱾ ᱟᱸᱥ ᱛᱮᱨᱫᱮᱡ ᱨᱮ ᱛᱤᱱᱟᱹᱜ ᱠᱩᱠᱢᱩ ᱠᱷᱤᱞᱰᱩ ᱮᱱᱮᱡ ᱟᱠᱟᱱᱟ, ᱵᱟᱹᱧ ᱩᱫᱩᱜ ᱫᱟᱲᱮ ᱠᱮᱢᱟ᱾ ᱵᱷᱩᱞ ᱟᱠᱟᱫᱟᱢ ᱩᱯᱟᱹᱞ᱾ ᱢᱮᱱᱠᱷᱟᱱ ᱟᱢᱟᱜ ᱵᱮᱣᱦᱟᱨ, ᱨᱚᱲ ᱵᱩᱨᱩ ᱡᱷᱟᱨᱱᱟ ᱫᱟᱜ ᱞᱮᱠᱟ ᱤᱧᱟᱜ ᱞᱟᱹᱲᱦᱟᱹᱭ ᱤᱫᱤ ᱢᱚᱱᱮᱢ ᱥᱟᱨᱥᱟᱣ ᱟᱠᱟᱫᱟ᱾ ᱟᱢᱟᱜ ᱠᱟᱛᱷᱟ ᱤᱧᱟᱜ ᱡᱤᱣᱤ ᱱᱟᱜᱟᱢ ᱨᱮ ᱩᱭᱦᱟᱹᱨ ᱛᱟᱦᱮᱱᱟ᱾ ᱤᱧᱟᱜ ᱞᱟᱦᱟ ᱤᱫᱤᱜ ᱦᱚᱨ ᱨᱮ ᱟᱢᱟᱜ ᱠᱟᱛᱷᱟ ᱯᱟᱹᱣᱲᱤᱧ ᱜᱤᱰᱤ ᱥᱟᱶᱛᱮ ᱢᱚᱱᱮ ᱛᱟᱦᱮᱱᱟ᱾ ᱩᱯᱟᱹᱞᱮ ᱞᱟᱹᱭ ᱠᱮᱫᱟ, ᱛᱚᱵᱮ ᱪᱮᱫᱟᱜ ᱤᱧᱟᱜ ᱡᱤᱣᱤ ᱢᱚᱱᱮᱢ ᱮᱲᱮ ᱪᱮᱨᱮᱡ ᱠᱮᱫᱟ? ᱚᱲᱟᱜ ᱮᱢ ᱤᱫᱤᱧ ᱵᱟᱢ ᱤᱫᱤᱧ, ᱦᱚᱨᱟᱥᱤ ᱨᱮ ᱥᱤᱸᱫᱩᱨ ᱠᱟᱛᱮ ᱢᱚᱦᱮ ᱵᱟᱦᱟ ᱟᱥᱮᱢ ᱥᱟᱹᱜᱩᱱ ᱠᱟᱛᱤᱧᱟ᱾ ᱩᱯᱟᱹᱞᱟᱜ ᱢᱮᱫ ᱠᱷᱚᱱᱟᱜ ᱥᱟᱲ ᱵᱟᱦᱟ ᱫᱟᱜ ᱞᱮᱠᱟ ᱢᱮᱫ ᱫᱟᱜ ᱡᱚᱨᱚᱭᱮᱱᱟ ᱚᱛ ᱨᱮ᱾ ᱩᱯᱟᱹᱞ, ᱨᱟᱜ ᱠᱟᱛᱮ ᱪᱮᱫᱟᱜ ᱟᱢᱟᱜ ᱡᱤᱣᱤ ᱨᱟᱪᱟ ᱫᱚᱧ ᱞᱚᱥᱚᱫ ᱮᱫ ᱛᱟᱢᱟ? ᱠᱚᱲᱟ ᱦᱚᱯᱚᱱ ᱦᱩᱭ ᱠᱟᱛᱮ ᱟᱢᱟᱜ ᱡᱤᱣᱤᱧ ᱨᱟᱜ ᱦᱚᱪᱚᱭᱮᱫᱟ᱾ ᱵᱟᱹᱧ ᱵᱟᱰᱟᱭᱟ ᱛᱤᱱᱟᱹᱜ ᱵᱟᱹᱲᱤᱡ ᱦᱩᱭᱩᱜ ᱠᱟᱱᱟ, ᱢᱮᱱᱠᱷᱟᱱ ᱥᱩᱨᱩᱵᱟᱞᱤ, ᱥᱩᱨᱩᱵᱟᱞᱤ ᱴᱷᱮᱱ ᱨᱩᱣᱟᱹᱲ ᱛᱮᱜᱮ ᱦᱩᱭᱩᱜ ᱛᱤᱧᱟ᱾ ᱤᱧᱟᱹᱜ ᱨᱩᱣᱟᱹᱲ ᱪᱟᱞᱟᱜ ᱦᱚᱨ ᱨᱮ ᱛᱟᱺᱜᱤ ᱢᱮᱱᱟᱭᱟ᱾ ᱩᱯᱟᱹ ᱨᱟᱹᱜᱤ ᱥᱟᱺᱦᱤᱡ ᱞᱟᱹᱭ ᱠᱮᱫᱟᱭ, "ᱟᱢ ᱫᱚ ᱱᱤᱴᱷᱩᱨ, ᱟᱫᱚ ᱟᱢᱟᱜ ᱢᱮᱫᱦᱟ ᱧᱮᱞ ᱵᱟᱝ ᱥᱟᱱᱟᱧ ᱠᱟᱱᱟ᱾ ᱤᱧᱟᱹᱜ ᱡᱩᱰᱟᱹᱥᱤ ᱴᱮᱴᱩᱣᱟᱥ ᱵᱟᱢ ᱛᱤᱨᱯᱤᱫ ᱞᱮᱫ ᱛᱤᱧᱟᱹ ᱥᱟᱜᱮᱱ᱾ ᱱᱚᱣᱟ ᱪᱟ ᱵᱟᱜᱟᱱ ᱠᱷᱚᱱᱟᱜ ᱧᱤᱨ ᱜᱚᱫᱚᱜ ᱢᱮ᱾ ᱪᱟᱜ ᱮᱢ ᱨᱟᱹᱜᱤᱜ ᱠᱟᱱᱟ? ᱢᱤᱫᱴᱮᱱ ᱠᱩᱲᱤ ᱦᱚᱯᱚᱱᱟᱜ ᱡᱤᱣᱤ ᱨᱮ ᱤᱧ ᱫᱚ ᱱᱤᱴᱷᱩᱨ ᱨᱮᱦᱚᱸ, ᱟᱨ ᱢᱤᱫᱴᱟᱝ ᱠᱩᱲᱤ ᱦᱚᱯᱚᱱᱟᱜ ᱡᱤᱣᱤ ᱨᱮ ᱤᱧ ᱫᱚ ᱥᱚᱨᱮᱥ ᱥᱩᱜᱩᱲ᱾ ᱤᱠᱟᱹᱧ ᱢᱮ ᱩᱯᱟᱹᱞ᱾ ᱥᱤᱵᱤᱞ ᱠᱟᱛᱷᱟ ᱛᱮ ᱤᱧᱟᱹᱜ ᱡᱤᱣᱤ ᱫᱚ ᱚᱦᱚᱢ ᱠᱮᱴᱮᱡ ᱨᱩᱣᱟᱹᱲ ᱠᱤᱫᱤᱧᱟ᱾ ᱧᱤᱨᱩᱜ ᱢᱮ, ᱵᱟᱝᱠᱷᱟᱱ ᱰᱮᱨᱟ ᱨᱮᱱ ᱦᱚᱲᱤᱧ ᱦᱚᱦᱚ ᱮᱵᱷᱮᱱᱮᱫ ᱠᱚᱣᱟ᱾" ᱞᱟᱹᱭ ᱠᱟᱛᱮ ᱩᱯᱟᱹᱞ ᱪᱟᱞᱟᱣ ᱮᱱᱟᱭ᱾ ᱥᱟᱜᱮᱱ ᱦᱚᱦᱚ ᱠᱮᱫᱟᱭ, "ᱩᱯᱟᱹᱞ, ᱟᱸᱡᱚᱢ ᱞᱮᱢ, ᱟᱢ ᱫᱩᱠ ᱮᱢ ᱞᱟᱹᱜᱤᱫ ᱫᱚ ᱪᱟ ᱵᱟᱜᱟᱱ ᱨᱮ ᱵᱟᱹᱧ ᱦᱮᱡ ᱟᱠᱟᱱᱟ᱾ ᱯᱟᱹᱛᱭᱟᱹᱜ ᱢᱮ᱾" ᱵᱟᱭ ᱟᱸᱡᱚᱢ ᱞᱮᱫ ᱜᱮᱭᱟ᱾ ᱥᱟᱜᱮᱱ ᱟᱹᱦᱤ ᱵᱷᱟᱹᱵᱤᱛ ᱠᱟᱱᱟᱭ ᱥᱮᱨᱢᱟ ᱨᱤᱢᱤᱞ ᱥᱮᱫ ᱠᱚᱭᱚᱜ ᱠᱟᱛᱮ᱾ ᱩᱯᱟᱹᱞᱟᱜ ᱰᱮᱨᱟ ᱛᱮ ᱪᱟᱞᱟᱜ ᱟᱭ ᱥᱮ ᱵᱟᱝ ᱵᱟᱭ ᱴᱷᱤᱠ ᱫᱟᱲᱮᱭᱟᱜ ᱠᱟᱱᱟ᱾ ᱢᱤᱫ ᱜᱷᱟᱹᱲᱤᱡ ᱛᱟᱭᱚᱢ ᱧᱮᱞᱟᱭ ᱴᱚᱨᱪ ᱞᱟᱭᱤᱴ ᱨᱮᱱᱟᱜ ᱢᱟᱨᱥᱟᱞ ᱟᱡ ᱥᱮᱫ ᱜᱮ ᱦᱤᱡᱩᱜ ᱠᱟᱱᱟ᱾ ᱡᱟᱹᱱᱤᱡ ᱯᱩᱞᱤᱥ ᱜᱮᱠᱚ ᱟᱹᱪᱩᱨᱚᱜ ᱠᱟᱱᱟ᱾ ᱫᱤᱥᱚᱢ ᱨᱩᱣᱟᱹᱲ ᱛᱮᱜᱮ ᱦᱩᱭᱩᱜ ᱛᱟᱭᱟ᱾ ᱚᱲᱟᱜ ᱥᱮᱫ ᱯᱟᱹᱣᱲᱤ ᱠᱮᱫᱟᱭ ᱡᱮᱞᱮᱧ ᱥᱟᱺᱦᱤᱡ᱾ ᱱᱤᱥᱩᱱ ᱧᱤᱫᱟᱹ ᱦᱚᱨ, ᱠᱩᱱᱟᱹᱢᱤ ᱪᱟᱸᱫᱳᱣᱟᱜ ᱛᱮᱨᱫᱮᱡ ᱟᱦᱞᱟᱛᱮ ᱥᱟᱺᱜᱤᱧ ᱦᱚᱨᱮ ᱛᱟᱲᱟᱢ ᱟᱠᱟᱫᱟ᱾ ᱢᱚᱱᱮ ᱡᱤᱣᱤ ᱨᱮ ᱠᱷᱟᱹᱞᱤ ᱥᱩᱨᱩᱵᱟᱹᱞᱤᱭᱟᱜ ᱠᱟᱛᱷᱟ ᱡᱷᱟᱞᱠᱟᱣ ᱩᱭᱦᱟᱹᱨᱚᱜ ᱠᱟᱱ ᱛᱟᱭᱟ᱾ ᱚᱱᱮ ᱛᱚ ᱰᱩᱵᱩᱡᱚᱜ ᱪᱟᱸᱫᱳ ᱟᱦᱞᱟᱛᱮ ᱟᱛᱳ ᱨᱮᱱᱟᱜ ᱥᱟᱨᱡᱚᱢ ᱡᱟᱦᱮᱨ ᱧᱮᱞᱚᱜ ᱠᱟᱱᱟ᱾ ᱪᱟᱸᱫᱳᱣᱟᱜ ᱟᱦᱞᱟ ᱪᱮᱫᱟᱜ ᱮᱛᱟᱝ ᱦᱤᱡᱩᱜ ᱠᱟᱱᱟ? ᱯᱟᱹᱣᱲᱤ ᱪᱮᱫᱟᱜ ᱪᱷᱟᱸᱫᱟᱜ ᱠᱟᱱᱟ? ᱛᱚᱵᱮ ᱠᱤ ᱥᱩᱨᱩᱵᱟᱹᱞᱤ ᱤᱧ ᱛᱟᱺᱜᱤ ᱨᱮ ᱵᱟᱹᱱᱩᱜ ᱮᱭᱟ? ᱥᱩᱨᱩᱵᱟᱹᱞᱤ! ᱥᱟᱜᱮᱱᱟᱜ ᱦᱚᱦᱚ ᱛᱟᱨᱠᱚᱭᱮᱱᱟ ᱡᱟᱦᱮᱨ ᱫᱟᱨᱮ ᱨᱮ᱾ ᱥᱩᱨᱩᱵᱟᱹᱞᱤ! ᱪᱟᱞᱟᱣ ᱥᱩᱨ ᱮᱱᱟᱭ ᱡᱟᱦᱮᱨ ᱵᱩᱴᱟᱹ᱾ ᱵᱮᱲᱟ ᱯᱩᱵ ᱱᱟᱠᱷᱟ ᱨᱮ ᱨᱟᱠᱟᱵᱚᱜ ᱞᱟᱹᱜᱤᱫ ᱩᱥᱠᱩᱥᱟᱹᱜ ᱠᱟᱱᱟᱭ᱾ ᱡᱟᱦᱮᱨ ᱛᱷᱟᱱ ᱨᱮ ᱚᱸᱵᱟᱜ ᱮᱱᱟᱭ ᱥᱟᱜᱮᱱ᱾ ᱟᱛᱳ ᱥᱮᱫ ᱨᱮᱭ ᱟᱸᱡᱚᱢ ᱠᱮᱫᱟ ᱥᱟᱠᱣᱟ ᱥᱟᱰᱮ᱾ ᱡᱟᱹᱱᱤᱡ ᱱᱟᱣᱟ ᱞᱮᱠᱟᱛᱮ ᱮᱵᱷᱮᱱ ᱞᱟᱹᱲᱦᱟᱹᱭ ᱨᱮᱱᱟᱜ ᱠᱤᱨᱭᱟᱹ ᱦᱟᱛᱟᱣ ᱮᱫᱟ ᱠᱚ ᱢᱟᱹᱱᱢᱤ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱚᱠᱟ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ ᱮᱱᱠᱷᱟᱱ ᱞᱟᱭᱤᱠ, ᱥᱮᱭᱟᱨ ᱥᱟᱶᱛᱮ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾